ମେସିନାରୀ ଜିନିଷ ଉପରେ ଗ୍ୟାରେଣ୍ଟି ନାହିଁ। ଗ୍ୟାରେଣ୍ଟି ନାହିଁ। ଲିଫଲେଟ୍ ᱨᱮ᱾ ᱟᱢᱮᱢ ᱚᱞ ᱟᱠᱟᱜᱼᱟ? ᱦᱮᱸ? ᱡᱟᱛᱨᱟ ᱵᱟᱞᱟ ᱠᱚ ᱚᱞ ᱠᱟᱜᱼᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱥᱟᱹᱭ ᱱᱟᱯᱟᱭ ᱨᱮᱯᱮ ᱛᱟᱦᱮᱸ ᱠᱚᱜᱼᱟ, ᱟᱞᱮ ᱦᱚᱸ ᱱᱟᱜ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱝ ᱫᱚ ᱛᱟᱵᱚ ᱱᱚᱜᱼᱚᱭ ᱡᱚᱜ ᱨᱟᱪᱟ ᱠᱚ ᱪᱟᱵᱟ ᱵᱟᱲᱟ ᱛᱮ, ᱛᱮᱦᱮᱧ ᱫᱚ ᱛᱟᱵᱚ ᱯᱩᱨᱟᱹ ᱥᱤᱛᱩᱝ ᱮᱜᱼᱟ ᱪᱟᱴ ᱪᱟᱴ᱾ ᱦᱚᱞᱟ ᱫᱚ ᱜᱚᱴᱟ ᱥᱤᱧᱮ ᱨᱤᱢᱤᱞ ᱞᱮᱜᱼᱟ, ᱟᱨ ᱤᱧ ᱫᱚ ᱱᱤᱛᱚᱝ ᱫᱷᱟᱹᱨᱤᱡ ᱛᱮ ᱪᱩᱞᱦᱟᱹ ᱵᱩᱴᱟᱹ ᱨᱮᱜᱮ ᱢᱤᱱᱟᱹᱧᱟ ᱱᱟᱦᱟᱜ᱾ ᱟᱨ ᱟᱭᱴᱮᱢ ᱠᱚ ᱵᱮᱱᱟᱣ ᱦᱩᱭᱩᱜ ᱠᱟᱱᱟ᱾ ᱛᱮᱦᱮᱧ ᱫᱚ ᱟᱹᱰᱤ ᱜᱟᱱ ᱩᱛᱩ ᱵᱟᱲᱟ ᱠᱮᱜᱼᱟ ᱞᱮ, ᱦᱟᱥᱟ ᱟᱲᱟᱜ ᱠᱚ ᱵᱤᱞᱟᱹᱛᱤ ᱠᱚᱞᱮ ᱨᱟᱥᱮ ᱠᱮᱜᱼᱟ᱾ ᱟᱨ ᱱᱤᱛᱚᱝ ᱫᱚ ᱤᱧ ᱫᱚ ᱵᱟᱠᱵᱚᱱ ᱰᱮᱢ ᱨᱮᱱ ᱨᱚᱠᱚᱡ ᱤᱧ ᱩᱛᱩ ᱠᱚ ᱞᱟᱹᱜᱤᱫ ᱛᱟᱵᱚ᱾ ᱦᱚᱞᱟ ᱟᱭᱳ ᱛᱟᱠᱚ ᱠᱚ ᱪᱟᱞᱟᱣ ᱞᱮᱱᱟ ᱚᱣᱟᱨ, ᱛᱚ ᱟᱹᱜᱩ ᱟᱠᱟᱫ ᱠᱚᱣᱟ ᱠᱚ, ᱩᱱᱠᱩ ᱜᱤᱧ ᱪᱚᱸᱫᱟ ᱟᱠᱟᱫ ᱠᱚᱣᱟ᱾ ᱟᱨ ᱱᱚᱣᱟ ᱪᱩᱞᱦᱟᱹ ᱫᱚ ᱛᱟᱵᱚ ᱱᱚᱣᱟ ᱤᱫᱤᱭᱟᱛᱮ ᱱᱚᱡᱽᱨᱟ ᱧᱮᱞᱚᱜ ᱠᱟᱱᱟ᱾ ᱱᱚᱜᱼᱚᱭ ᱛᱤᱨᱤᱞ ᱥᱟᱦᱟᱱ ᱦᱟᱸᱜ ᱤᱧ ᱴᱷᱮᱠᱟᱣ ᱠᱟᱜᱼᱟ᱾ ᱛᱤᱨᱤᱞ ᱥᱟᱦᱟᱱ ᱫᱚ ᱯᱮᱬᱮ ᱱᱮᱭᱟᱜ ᱞᱮᱠᱟ ᱪᱮᱨᱮ ᱯᱮᱴᱮ ᱪᱮᱨᱮ ᱯᱮᱴᱮ ᱡᱩᱞᱩᱜᱼᱟ᱾ ᱱᱚᱜᱼᱚ ᱱᱚᱝᱠᱟ ᱯᱟᱹᱥᱤᱨᱚᱜᱼᱟ, ᱚᱴᱮᱡᱚᱜᱼᱟ, ᱚᱴᱮᱡ ᱚᱴᱮᱡ ᱛᱮ ᱡᱩᱞᱩᱜᱼᱟ᱾ ᱚᱱᱟᱛᱮ ᱱᱟᱦᱟᱜ ᱚᱡᱽᱨᱟ ᱜᱮ ᱧᱮᱞᱚᱜ ᱠᱟᱱᱟ᱾ ᱟᱨ ᱱᱚᱰᱮ ᱫᱚ ᱦᱩᱲᱩ ᱞᱮ ᱦᱮᱰᱮᱡ ᱟᱠᱟᱜᱼᱟ ᱟᱨ ᱱᱚᱰᱮ ᱫᱚ ᱪᱟ ᱞᱮ ᱪᱚᱸᱫᱟ ᱟᱠᱟᱜᱼᱟ, ᱟᱨᱟᱜ ᱪᱟ ᱜᱮ᱾ ᱟᱨ ᱱᱩᱠᱩ ᱛᱚᱨᱟ ᱱᱟᱥᱮᱱᱟᱜ ᱤᱧ ᱵᱷᱟᱡᱟ ᱧᱚᱜ ᱟᱠᱟᱫ ᱠᱚᱣᱟ ᱨᱚᱠᱚᱡ, ᱵᱟᱜᱽᱵᱚᱱ ᱰᱮᱢ ᱨᱚᱠᱚᱡ᱾ ᱟᱨ ᱱᱚᱜᱼᱚᱭ ᱢᱚᱥᱞᱟ ᱠᱚ ᱱᱟᱦᱟᱜ ᱯᱤᱥᱟᱹᱣ ᱴᱷᱤᱠ ᱟᱠᱟᱱᱟ, ᱟᱨ ᱵᱮᱸᱜᱟᱲ ᱟᱨ ᱵᱤᱞᱟᱹᱛᱤ ᱥᱟᱶ ᱱᱟᱦᱟᱜ ᱛᱮᱦᱮᱧ ᱫᱚ ᱩᱛᱩ ᱦᱩᱭᱩᱜᱼᱟ᱾ ᱱᱟᱦᱟᱜ ᱤᱧ ᱩᱛᱩᱭᱮᱫ ᱠᱚᱣᱟ ᱛᱟᱵᱚ ᱱᱟᱦᱟᱜ, ᱩᱛᱩ ᱦᱩᱭ ᱞᱮᱠᱚ ᱜᱤᱧ ᱟᱨ ᱱᱟᱦᱟᱜ ᱤᱧ ᱫᱮᱠᱷᱟᱣ ᱟᱯᱮ᱾ ᱮᱭ, ᱦᱟᱱᱛᱮ ᱨᱮ ᱪᱮᱫ ᱠᱩᱢᱵᱽᱲᱩᱭᱮᱫᱼᱟᱭ ᱩᱱᱤ? ᱪᱮᱫ ᱮᱢ ᱤᱫᱤᱭᱟ ᱛᱟᱦᱞᱮ? ᱵᱩᱨᱩ ᱫᱤᱥᱚᱢ ᱟᱛᱮᱱ ᱫᱟᱹᱛᱟᱹᱱᱤ ᱵᱟᱢ ᱟᱹᱜᱩ ᱡᱚᱝ ᱫᱟᱲᱮᱭᱟᱜ᱾ ᱪᱮᱫ ᱜᱚ? ᱦᱟᱱᱛᱮ ᱨᱮ ᱦᱟᱲᱟᱢᱵᱟ ᱦᱚᱭ᱾ ᱦᱤᱡᱩᱜ ᱢᱮ ᱥᱮ ᱜᱚ᱾ ᱦᱟᱯᱮ ᱜᱚ, ᱩᱛᱩᱭᱮᱫ ᱟᱹᱧ᱾ ᱛᱟᱵᱚ ᱨᱟᱥᱮ ᱠᱚᱧ ᱫᱩᱞ ᱩᱛᱟᱹᱨ ᱠᱮᱜᱼᱟ, ᱵᱮᱸᱜᱟᱲ, ᱵᱤᱞᱟᱹᱛᱤ ᱟᱨ ᱨᱚᱠᱚᱡ᱾ ᱱᱤᱛᱚᱝ ᱫᱚ ᱫᱷᱩᱱᱤᱭᱟᱹ ᱥᱟᱠᱟᱢ ᱟᱹᱜᱩᱧ ᱪᱟᱞᱟᱜᱼᱟ ᱵᱟᱜᱟᱱ ᱛᱮ, ᱯᱟᱲ ᱛᱮ᱾ ᱛᱚ ᱦᱟᱲᱟᱢᱵᱟ ᱵᱤᱥᱠᱩᱴ ᱮ ᱟᱡᱚᱣᱟᱭ ᱠᱟᱱᱟ᱾ ᱪᱮᱫ, ᱪᱮᱫ? ᱪᱟ? ᱪᱟ ᱠᱚ ᱵᱤᱥᱠᱩᱴ ᱠᱚ᱾ ᱟᱞᱚᱢ ᱛᱷᱚᱜᱚ ᱵᱚᱜᱚ ᱦᱚᱪᱚᱭᱮᱭᱟ᱾ ᱦᱟᱱᱮ ᱡᱚᱞᱚᱜ ᱠᱟᱱᱟ᱾ ᱵᱤᱥᱠᱩᱴ᱾ ᱠᱷᱚᱱ ᱛᱟᱡᱟ ᱵᱟᱞᱟ ᱫᱷᱩᱱᱤᱭᱟᱹ ᱥᱟᱠᱟᱢ ᱟᱹᱜᱩ ᱦᱩᱭᱩᱜᱼᱟ ᱛᱟᱵᱚ, ᱚᱲᱟᱜ ᱨᱮᱭᱟᱜ ᱫᱚ ᱜᱚᱥᱚ ᱟᱠᱟᱱᱟ᱾ ᱨᱤᱱᱤᱧ ᱵᱟᱜᱟᱱ ᱛᱮ ᱱᱚᱜᱼᱚᱭ, ᱟᱨ ᱫᱷᱩᱱᱤᱭᱟᱹ ᱥᱟᱠᱟᱢ ᱵᱚ ᱤᱫᱤᱭᱟ᱾ ᱡᱟᱹᱥᱛᱤ ᱫᱚ ᱵᱟᱝ, ᱛᱤᱱᱟᱹᱜ ᱵᱚ ᱢᱮᱥᱟᱭᱟ ᱩᱱᱟᱹᱜ ᱵᱚ ᱤᱫᱤᱭᱟ᱾ ᱜᱚᱥᱚᱜ ᱠᱟᱱᱟ᱾ ᱱᱮᱜᱼᱮ ᱱᱤᱱᱟᱹᱜ ᱠᱷᱟᱱ ᱜᱮ ᱦᱩᱭᱩᱜᱼᱟ᱾ ᱯᱷᱨᱮᱥ ᱵᱟᱞᱟ᱾ ᱥᱚ ᱦᱚᱸ ᱥᱚ ᱠᱟᱱᱟ ᱛᱟᱡᱟ ᱜᱮ᱾ ᱞᱮ ᱨᱮᱰᱤᱭᱮᱱᱟ᱾ ᱦᱚᱸ, ᱜᱚᱜ ᱴᱷᱤᱠ ᱠᱮᱜᱼᱟᱭ ᱵᱮᱜᱽ ᱠᱚ ᱛᱟᱭ, ᱫᱟᱜ ᱵᱚᱛᱚᱞ ᱠᱚ᱾ ᱟᱨ ᱵᱟᱵᱟ ᱦᱟᱱᱛᱮ ᱜᱟᱹᱰᱤ ᱟᱹᱜᱩ ᱪᱟᱞᱟᱣ ᱠᱟᱱᱟᱭ᱾ ᱟᱨ ᱪᱟᱞᱟᱣ ᱜᱚᱫᱚᱜ ᱟᱹᱠᱤᱱ ᱦᱟᱸᱜ ᱥᱠᱩᱞ᱾ ᱦᱚᱞᱟ ᱫᱚ ᱵᱟᱭ ᱪᱟᱞᱟᱣ ᱞᱮᱱᱟ, ᱦᱚᱞᱟ ᱫᱚ ᱟᱹᱲᱤᱥ ᱮᱱᱟᱭ᱾ ᱟᱨ ᱛᱮᱦᱮᱧ ᱫᱚ ᱟᱡ ᱛᱮᱜᱮ ᱩᱢ ᱮᱱᱟᱭ ᱟᱨ ᱟᱡ ᱛᱮᱜᱮ ᱨᱮᱰᱤᱭᱮᱱᱟᱭ, ᱵᱮᱜᱽ ᱠᱚ ᱜᱚᱜ ᱮᱱᱟᱭ᱾ ᱟᱨ ᱱᱤᱛᱚᱜ ᱫᱚ ᱪᱟᱞᱟᱣ᱾ ᱵᱟᱹᱵᱩ ᱟᱡ ᱵᱟᱵᱟ ᱛᱟᱠᱚ ᱫᱚ ᱪᱟᱞᱟᱣ ᱮᱱᱟ ᱠᱚ ᱛᱟᱵᱚ ᱠᱚᱞ ᱨᱮ ᱥᱯᱳᱨᱴ᱾ ᱛᱮᱦᱮᱧ ᱜᱟᱯᱟ ᱢᱮᱭᱟᱝ ᱵᱚᱞ ᱮᱱᱮᱡ ᱢᱮᱱᱟᱜᱼᱟ ᱜᱚᱰᱟᱢᱟᱨᱟ ᱨᱮ, ᱟᱞᱮ ᱵᱩᱨᱩ ᱠᱚᱪᱟ ᱜᱚᱰᱟᱢᱟᱨᱟ ᱪᱚᱲᱮ ᱯᱟᱲᱤ ᱥᱮᱫ, ᱚᱱᱛᱮ ᱥᱮᱛᱟᱜ ᱨᱮᱠᱚ ᱪᱟᱞᱟᱣ ᱟᱠᱟᱱᱟ᱾ ᱥᱟᱣᱩᱱᱰ ᱠᱚ ᱤᱫᱤᱭᱟᱛᱮᱱ ᱟᱨ ᱴᱮᱱᱴ ᱠᱚ ᱮᱱᱟᱝ ᱥᱮᱛᱟᱜ ᱠᱷᱚᱱ ᱠᱚ ᱪᱷᱩᱴᱟᱹᱣ ᱟᱠᱟᱱᱟ ᱵᱮᱱᱟᱣ᱾ ᱵᱟᱭ ᱵᱟᱭ᱾ ᱡᱟ᱾ ᱪᱟᱞᱟᱣ ᱮᱱᱟ ᱠᱤᱱ ᱥᱠᱩᱞ ᱛᱮ᱾ ᱱᱚᱜᱼᱚᱭ ᱦᱩᱲᱩ ᱛᱟᱥᱮ ᱦᱩᱭ ᱟᱠᱟᱱᱟ ᱱᱟᱜ, ᱟᱨ ᱟᱭᱳ ᱫᱚ ᱦᱟᱱᱛᱮ ᱨᱮ ᱛᱤᱬᱤᱡᱩ ᱟᱛᱮᱱ ᱪᱟᱭ ᱧᱩᱧᱩ ᱠᱟᱱᱟ᱾ ᱵᱮᱪᱟᱨᱟ ᱛᱤᱠᱤᱱ ᱨᱮ ᱪᱟᱭ ᱧᱩᱭᱮᱫᱼᱟ ᱛᱮᱦᱮᱧ ᱫᱚ᱾ ᱟᱨ ᱯᱩᱨᱟᱹ ᱪᱟᱨᱟᱴ ᱪᱟᱨᱟᱴ ᱮ ᱥᱤᱛᱩᱝ ᱟᱠᱟᱫᱼᱟ᱾ ᱢᱤᱫ ᱰᱚᱸᱰᱮᱠ ᱛᱮᱜᱮ ᱱᱟᱦᱟᱜ ᱛᱮᱦᱮᱧ ᱫᱚ ᱦᱩᱲᱩ ᱠᱚ ᱨᱚᱦᱚᱲ ᱜᱚᱫᱚᱜᱼᱟ᱾ ᱚᱱᱮ ᱛᱟᱵᱚ ᱢᱩᱱᱜᱟᱹ ᱵᱟᱦᱟ ᱪᱮᱫ ᱞᱮᱠᱟ ᱧᱮᱞᱚᱜ ᱠᱟᱱᱟ᱾ ᱱᱚᱣᱟ ᱫᱚ ᱢᱟᱢᱚ ᱛᱟᱠᱚᱣᱟᱜ ᱫᱟᱨᱮ ᱠᱟᱱᱟ᱾ ᱱᱮᱜᱼᱮ᱾ ᱟᱨ ᱟᱞᱮᱭᱟᱜ ᱫᱚ ᱚᱱᱮ ᱮᱱᱮ ᱤᱱᱟᱹᱜ᱾ ᱟᱨ ᱢᱟᱢᱚ ᱚᱲᱟᱜ ᱫᱚ ᱚᱱᱟ ᱯᱟᱹᱪᱨᱤ ᱦᱟᱱᱟ ᱯᱟᱥᱴᱟ ᱧᱮᱞᱚᱜ ᱠᱟᱱ ᱫᱚ ᱢᱤᱫᱴᱟᱝ ᱵᱤᱞᱰᱤᱝ ᱚᱲᱟᱜ, ᱚᱱᱟ ᱢᱟᱢᱚ ᱚᱲᱟᱜ ᱫᱚ ᱱᱮᱜᱼᱮ ᱱᱚᱰᱮ ᱜᱮ ᱥᱤᱢᱟᱹ ᱟᱠᱟᱱᱟ᱾ ᱩᱢ ᱵᱟᱲᱟ ᱠᱟᱛᱮᱱ ᱛᱟᱵᱚᱱ ᱱᱤᱛᱚᱝ ᱫᱟᱠᱟᱧ ᱡᱚᱡᱚᱢ ᱠᱟᱱᱟ ᱨᱚᱠᱚᱡ ᱩᱛᱩ ᱥᱟᱞᱟᱜ᱾ ᱟᱨ ᱠᱚᱭᱚᱜ ᱟᱠᱟᱫᱤᱧᱟ ᱠᱚ ᱱᱟᱦᱟᱜ ᱛᱟᱠᱚ, ᱟᱥᱚᱜ ᱠᱟᱱᱟ ᱠᱚ᱾ ᱨᱚᱠᱚᱡ ᱟᱨ ᱵᱮᱸᱜᱟᱲ ᱟᱨ ᱵᱤᱞᱟᱹᱛᱤ᱾ ᱨᱚᱠᱚᱡ ᱡᱚᱢ ᱛᱮ ᱢᱚᱪᱟ ᱪᱚᱠᱚᱡᱚᱜ᱾ ᱰᱮᱢ ᱨᱚᱠᱚᱡ ᱛᱟᱵᱚ᱾ ᱟᱭᱴᱮᱢ ᱠᱚ ᱵᱩᱡᱷᱟᱹᱜ ᱠᱟᱱᱟ᱾ ᱤᱧ ᱮᱠᱞᱟᱧ ᱡᱚᱡᱚᱢ ᱠᱟᱱᱟ, ᱡᱚᱛᱚ ᱠᱚ ᱡᱚᱢ ᱪᱟᱵᱟ ᱦᱩᱭ ᱠᱟᱱᱟ᱾ 12ᱴᱟ ᱨᱮ ᱥᱮᱛᱟᱜ ᱫᱟᱠᱟᱧ ᱡᱚᱡᱚᱢ ᱠᱟᱱᱟ᱾ ᱫᱟᱠᱟ ᱠᱚ ᱡᱚᱢ ᱵᱟᱲᱟ ᱦᱩᱭᱱᱟ ᱛᱟᱵᱚ, ᱟᱹᱰᱤ ᱠᱚᱥᱴᱚ ᱛᱤᱧ ᱡᱚᱢ ᱠᱮᱜᱼᱟ᱾ ᱱᱚᱣᱟ ᱯᱟᱥᱴᱟ ᱦᱟᱹᱥᱩᱧ ᱠᱟᱱᱟ ᱰᱟᱴᱟ, ᱟᱨ ᱞᱟᱛᱟᱨ ᱨᱮᱭᱟᱜ ᱡᱟᱸᱵᱷᱮ ᱰᱟᱴᱟ ᱦᱟᱱᱮ ᱢᱩᱪᱟᱹᱫ ᱩᱛᱟᱹᱨ ᱨᱮᱭᱟᱜ ᱛᱟᱵᱚ ᱚᱢᱚᱱᱚᱜ ᱠᱟᱱᱟ, ᱯᱩᱨᱟᱹ ᱦᱟᱹᱥᱩᱧ ᱠᱟᱱᱟ᱾ ᱵᱮᱥᱛᱮ ᱪᱟᱦᱟᱵ ᱦᱚᱸ ᱵᱟᱹᱧ ᱫᱟᱲᱮᱭᱟᱜ ᱠᱟᱱᱟ, ᱚᱱᱟᱛᱮ ᱠᱚᱢ ᱫᱷᱟᱨᱟ ᱡᱚᱢ ᱠᱮᱜᱼᱟᱹᱧ᱾ ᱥᱤᱵᱤᱞ ᱩᱛᱩ ᱨᱮᱦᱚᱸ ᱟᱨ ᱢᱚᱪᱟ ᱴᱷᱤᱠ ᱵᱟᱝᱠᱷᱟᱱ ᱫᱚ ᱵᱟᱭ ᱡᱚᱢᱚᱜᱚᱜᱼᱟ᱾ ᱟᱨ ᱟᱹᱰᱤ ᱫᱤᱱ ᱦᱩᱭᱱᱟ, ᱢᱟᱱᱮ ᱚᱢᱚᱱᱚᱜ ᱠᱟᱱᱟ, ᱛᱤᱥ ᱚᱢᱚᱱ ᱦᱩᱭᱩᱜᱼᱟ᱾ ᱱᱚᱣᱟ ᱯᱟᱥᱴᱟ ᱨᱮᱭᱟᱜ ᱫᱚ ᱪᱟᱵᱟᱭᱮᱱᱟ, ᱱᱚᱣᱟ ᱯᱟᱥᱴᱟ ᱨᱮᱫᱚ ᱚᱢᱚᱱ ᱦᱩᱭᱱᱟ ᱯᱟᱞᱮᱱ᱾ ᱱᱚᱣᱟ ᱯᱟᱥᱴᱟ ᱢᱤᱫ ᱫᱷᱟᱣ ᱦᱟᱹᱥᱩᱧ ᱠᱟᱱᱟ᱾ ᱟᱨ ᱤᱧ ᱫᱚ ᱛᱟᱵᱚ ᱢᱮᱨᱚᱢᱤᱧ ᱜᱩᱯᱤ ᱠᱟᱱᱟ ᱛᱮᱦᱮᱧ ᱫᱚ᱾ ᱢᱮᱨᱚᱢ ᱜᱩᱯᱤ ᱫᱚ ᱵᱟᱝ ᱛᱟᱵᱚ, ᱮᱴᱟᱜ ᱦᱚᱲ ᱨᱮᱱ ᱢᱮᱨᱚᱢᱤᱧ ᱜᱩᱯᱤᱭᱮᱫ ᱠᱚᱣᱟ, ᱟᱵᱚᱨᱮᱱ ᱫᱚ ᱵᱟᱝ᱾ ᱮᱴᱮᱫ ᱠᱟᱛᱮᱱ ᱛᱟᱵᱚ 2 ᱵᱚᱨᱥᱚ ᱜᱟᱱ ᱦᱩᱭᱱᱟ, ᱫᱩᱨᱵᱚᱞ ᱧᱚᱜ ᱟᱠᱟᱱᱟ ᱦᱟᱱᱟ ᱯᱟᱥᱴᱟ ᱨᱮ ᱮᱴᱮᱫ ᱠᱚ᱾ ᱯᱟᱨᱚᱢᱚᱜ ᱠᱟᱱᱟ ᱠᱚ ᱢᱮᱨᱚᱢ ᱠᱚ, ᱩᱱᱠᱩ ᱜᱮ ᱛᱟᱞᱟᱨᱮ ᱛᱟᱞᱟᱨᱮ ᱞᱟᱜᱟ ᱵᱟᱲᱟ ᱧᱚᱜ ᱦᱩᱭᱩᱜ ᱠᱟᱱᱟ, ᱩᱱᱠᱩ ᱜᱤᱧ ᱜᱩᱯᱤ ᱵᱟᱲᱟᱭᱮᱫ ᱠᱚᱣᱟ᱾ ᱦᱚᱞᱟ ᱠᱚ ᱵᱚᱞᱚ ᱞᱮᱱᱟ, ᱡᱚᱢ ᱧᱚᱜ ᱠᱮᱜᱼᱟ ᱠᱚ ᱠᱤᱪᱷᱤ ᱜᱟᱱ, ᱟᱨ ᱢᱩᱞᱤᱭᱟᱹ ᱛᱟᱵᱚ ᱵᱟᱠᱚ ᱧᱟᱢᱚᱜ ᱠᱟᱱᱟ, ᱚᱱᱟᱛᱮ ᱱᱟᱦᱟᱜ ᱵᱟᱞᱮ ᱮᱴᱮᱫ ᱫᱟᱲᱮᱭᱟᱜ ᱠᱟᱱᱟ᱾ ᱟᱨ ᱵᱟᱵᱟ ᱦᱚᱸ ᱵᱟᱭ ᱥᱚᱢᱚᱭᱚᱜ ᱠᱟᱱᱟ, ᱵᱟᱹᱵᱩ ᱟᱡ ᱵᱟᱵᱟ ᱦᱚᱸ ᱵᱟᱭ ᱥᱚᱢᱚᱭᱚᱜ ᱠᱟᱱᱟ, ᱟᱨ ᱤᱧ ᱢᱟ ᱵᱟᱹᱧ ᱵᱟᱲᱟᱭᱟ ᱛᱟᱵᱚ ᱮᱴᱮᱫ ᱠᱚ, ᱚᱱᱟᱛᱮ ᱱᱟᱦᱟᱜ ᱵᱟᱞᱮ ᱮᱴᱮᱫ ᱫᱟᱲᱮᱭᱟᱜ ᱠᱟᱱᱟ ᱞᱚᱜᱚᱱ ᱫᱷᱟᱨᱟ᱾ ᱛᱚ ᱛᱮᱦᱮᱧ ᱠᱷᱚᱱ ᱱᱟᱦᱟᱜ ᱚᱱᱟ ᱡᱷᱟᱹᱱᱴᱤ ᱢᱟᱜ ᱠᱚ ᱪᱟᱹᱞᱩ ᱟᱠᱟᱱᱟ, ᱢᱩᱞᱤᱭᱟᱹ ᱜᱮᱠᱚ ᱢᱟᱜᱮᱜᱼᱟ᱾ ᱜᱟᱯᱟ ᱢᱮᱭᱟᱝ ᱛᱮ ᱡᱩᱫᱤ ᱧᱟᱢᱚᱜ ᱠᱷᱟᱱ, ᱮᱱᱠᱷᱟᱱ ᱱᱟᱦᱟᱜ ᱮᱴᱮᱫ ᱦᱩᱭᱩᱜᱼᱟ᱾ ᱞᱟᱸᱜᱟᱭᱮᱱᱟᱹᱧ, ᱢᱮᱨᱚᱢᱤᱧ ᱠᱩᱫᱟᱹᱣ ᱞᱮᱫ ᱠᱚᱣᱟ᱾ ᱢᱟᱹᱨᱤᱪ ᱫᱚ ᱛᱟᱵᱚ ᱯᱩᱨᱟᱹ ᱰᱮᱧᱡᱟᱨ ᱜᱮ ᱡᱚᱜ ᱠᱟᱱᱟ, ᱞᱚᱯᱮ ᱛᱷᱚᱯᱮ᱾ ᱢᱚᱱᱮ ᱢᱚᱱᱮ ᱛᱮᱫᱚ ᱦᱩᱰᱤᱧ ᱥᱟᱭᱤᱡᱽ ᱢᱟᱹᱨᱤᱪ ᱞᱮ ᱨᱚᱦᱚᱭ ᱞᱮᱫᱼᱟ ᱫᱚ ᱢᱟᱨᱟᱝᱚᱜ ᱠᱟᱱ ᱜᱮᱭᱟ, ᱟᱨ ᱢᱟᱨᱟᱝᱟᱜ ᱵᱚᱛᱚᱨ ᱛᱮ ᱵᱟᱠᱚ ᱤᱫᱤ ᱠᱟᱱᱟ᱾ ᱟᱨ ᱯᱩᱨᱟᱹ ᱨᱤᱢᱤᱞ ᱠᱮᱜᱼᱟᱭ ᱱᱤᱛᱚᱝ ᱫᱚ, ᱨᱤᱢᱤᱞ ᱮᱥᱮᱫ ᱪᱟᱵᱟ᱾ ᱥᱤᱛᱩᱝ ᱞᱮᱜᱼᱟᱭ ᱢᱤᱫ ᱰᱚᱸᱰᱮᱠ, ᱱᱤᱛᱚᱝ ᱫᱚ ᱯᱩᱨᱟᱹ ᱨᱤᱢᱤᱞ, ᱫᱟᱜ ᱦᱤᱡᱩᱜ ᱞᱮᱠᱟ ᱧᱮᱞᱚᱜ ᱠᱟᱱᱟ᱾ ᱥᱮᱣ ᱵᱩᱫᱟᱹ ᱨᱮᱫᱚ, ᱥᱮᱣ ᱫᱟᱨᱮ ᱞᱟᱛᱟᱨ ᱨᱮ ᱪᱮᱫ ᱞᱮᱠᱟ ᱟᱹᱞᱩ, ᱠᱮᱪᱟᱜᱟᱜ ᱟᱹᱞᱩ ᱠᱚᱧ ᱜᱤᱰᱤ ᱞᱮᱜᱼᱟ ᱥᱟᱨᱚᱜ ᱢᱟ ᱢᱮᱱᱛᱮ, ᱦᱟᱱᱮ ᱯᱩᱨᱟᱹ ᱫᱟᱜ ᱠᱟᱱᱟ, ᱱᱚᱜᱼᱚᱭ ᱯᱩᱨᱟᱹ ᱫᱟᱜ ᱟᱠᱟᱱᱟ ᱟᱹᱞᱩ᱾ ᱟᱨ ᱠᱟᱹᱡ ᱦᱟᱥᱟ ᱯᱮᱨᱮᱡ ᱠᱮᱫ ᱠᱷᱟᱱ ᱦᱩᱱᱟᱹᱝ ᱟᱨᱦᱚᱸ ᱫᱟᱜ ᱠᱚᱜᱼᱟ ᱚᱱᱮ᱾ ᱟᱨ ᱱᱚᱜᱼᱚᱭ ᱱᱚᱸᱰᱮ ᱠᱷᱚᱱ ᱥᱟᱜᱮᱱ ᱨᱟᱠᱟᱵ ᱮᱱᱟ ᱛᱚ, ᱱᱚᱜᱼᱚᱭ ᱛᱚᱨᱟ ᱥᱮᱣ᱾ ᱢᱤᱫᱴᱟᱝ ᱜᱟᱱ ᱨᱮᱦᱚᱸ ᱡᱚᱜ ᱢᱟᱥᱮ᱾ ᱟᱨ ᱚᱝᱜᱩᱨ ᱫᱚ ᱛᱟᱵᱚ ᱵᱟᱦᱟᱜ ᱠᱟᱱᱟ᱾ ᱯᱩᱨᱟᱹ ᱪᱮᱨᱦᱟᱧ ᱵᱩᱡᱷᱟᱹᱣᱮᱜᱼᱟ, ᱨᱟᱹᱥᱠᱟᱹ ᱜᱮ᱾ ᱱᱚᱜᱼᱚᱭ ᱱᱚᱝᱠᱟ ᱵᱟᱦᱟᱜ ᱠᱟᱱᱟ, ᱡᱚᱜ ᱞᱟᱹᱜᱤᱫ ᱱᱟᱦᱟᱜ᱾ ᱪᱮᱫ ᱡᱚ ᱠᱟᱱᱟ ᱤᱧ ᱦᱚᱸ ᱵᱟᱹᱧ ᱵᱟᱲᱟᱭᱟ, ᱵᱟᱹᱧ ᱧᱮᱞ ᱵᱟᱲᱟ ᱟᱠᱟᱫᱼᱟ᱾ ᱱᱚᱜᱼᱚᱭ ᱱᱚᱝᱠᱟᱜ ᱠᱟᱱᱟ᱾ ᱛᱚ ᱚᱠᱚᱭ ᱛᱟᱠᱚ ᱚᱲᱟᱜ ᱠᱚᱨᱮ ᱱᱟᱦᱟᱜ ᱢᱮᱱᱟᱜᱼᱟ ᱛᱟᱵᱚ, ᱞᱟᱹᱭ ᱯᱮ ᱱᱟᱦᱟᱜ ᱠᱚᱢᱮᱱᱴ ᱛᱮ, ᱱᱚᱣᱟ ᱫᱚ ᱪᱮᱫ ᱠᱟᱱᱟ, ᱵᱟᱦᱟ ᱠᱟᱱᱟ ᱥᱮ ᱡᱚ ᱠᱟᱱᱟ? ᱱᱚᱜᱼᱚᱭ ᱱᱚᱝᱠᱟᱜ ᱠᱟᱱᱟ᱾ ᱡᱚᱛᱚ ᱫᱚ ᱵᱟᱵᱚ ᱥᱟᱵᱟ, ᱟᱹᱰᱤ ᱜᱟᱱ ᱜᱮ ᱵᱟᱦᱟ ᱜᱚᱫ ᱟᱠᱟᱱᱟ᱾ ᱠᱚᱫᱚ ᱡᱚᱛᱚ ᱛᱩᱫ ᱯᱷᱩᱨᱪᱟᱹ ᱦᱩᱭᱱᱟ᱾ ᱱᱚᱜᱼᱚ ᱱᱚᱝᱠᱟ ᱛᱩᱫ ᱠᱮᱜᱼᱟ ᱞᱮ, ᱚᱱᱟ ᱠᱚᱫᱚ ᱱᱟᱦᱟᱜ ᱞᱮ ᱤᱛᱟᱹᱭᱟ᱾ ᱱᱚᱜᱼᱚ ᱱᱚᱰᱮ ᱡᱟᱦᱟᱸ ᱛᱟᱦᱮᱸ ᱠᱟᱱᱟ, ᱚᱱᱟ ᱫᱚ ᱡᱚᱛᱚ ᱛᱩᱫ ᱯᱷᱩᱨᱪᱟᱹ᱾ ᱞᱟᱹᱣ ᱱᱟᱦᱟᱜ ᱛᱮᱨᱮ ᱱᱟᱹᱲᱤᱜ ᱠᱟᱱᱟ, ᱦᱟᱱᱟ ᱯᱟᱨᱚᱢ ᱨᱮᱜᱮ ᱦᱟᱹᱛᱤ᱾ ᱱᱚᱣᱟ ᱮᱴᱮᱫ ᱦᱟᱱᱟ ᱯᱟᱨᱚᱢ ᱨᱮᱜᱮ ᱟᱹᱰᱤ ᱠᱚ ᱡᱚ ᱟᱠᱟᱱᱟ ᱱᱩᱠᱩ ᱛᱚᱨᱟ᱾ ᱟᱹᱰᱤ ᱪᱮᱦᱨᱟ ᱥᱤᱵᱤᱞᱟ ᱟᱨ ᱡᱟᱹᱥᱛᱤ ᱦᱚᱸ ᱵᱟᱭ ᱥᱮᱬᱟᱜᱼᱟ, ᱡᱟᱹᱥᱛᱤ ᱦᱚᱸ ᱵᱟᱝ ᱦᱩᱰᱤᱧ, ᱥᱟᱭᱤᱡᱽ ᱥᱟᱭᱤᱡᱽ ᱨᱮᱭᱟᱜ ᱡᱚᱜᱼᱟ᱾ ᱱᱚᱣᱟ ᱟᱺᱜᱩᱨ ᱛᱟᱵᱚ ᱟᱨ ᱠᱟᱹᱡ ᱤᱧ, ᱪᱮᱫ ᱠᱚ ᱢᱮᱱᱟ, ᱡᱷᱟᱴᱟ ᱧᱚᱜᱟᱜᱼᱟ᱾ ᱱᱟᱹᱲᱤ ᱡᱷᱟᱴᱟ ᱵᱮᱜᱚᱨ ᱦᱟᱱᱛᱮ ᱱᱟᱛᱮᱜ ᱠᱟᱱᱟ ᱛᱟᱵᱚ᱾ ᱚᱱᱛᱮᱱᱟᱜ ᱡᱷᱟᱴᱟ ᱫᱚ ᱵᱟᱝ, ᱪᱮᱫ ᱠᱚ ᱢᱮᱱᱟ, ᱡᱷᱟᱹᱱᱴᱤ ᱠᱚ ᱟᱹᱜᱩ ᱟᱛᱮᱫ ᱤᱧ ᱡᱷᱟᱴᱟ ᱧᱚᱜᱟ᱾ ᱡᱷᱟᱹᱱᱴᱤ ᱠᱚᱫᱚ ᱞᱟᱹᱣ ᱵᱟᱠᱷᱨᱟ ᱡᱷᱟᱹᱱᱴᱤ ᱦᱩᱭ ᱞᱮᱱᱟ, ᱡᱷᱟᱴᱟ ᱦᱩᱭ ᱞᱮᱱᱟ᱾ ᱛᱚ ᱞᱟᱹᱣ ᱢᱟ ᱱᱚᱣᱟ ᱯᱷᱮᱰᱟᱛ ᱨᱮᱭᱟᱜ ᱢᱟ ᱜᱚᱡ ᱮᱱᱟ, ᱛᱚ ᱱᱚᱣᱟ ᱨᱮᱦᱚᱸ ᱚᱸᱰᱮ ᱵᱚ ᱞᱟᱜᱟᱣ ᱦᱟᱱᱛᱟᱲᱟ᱾ ᱱᱚᱜᱼᱚᱭ ᱱᱚᱣᱟ ᱛᱮ ᱟᱺᱜᱩᱨᱤᱧ ᱡᱷᱟᱴᱟᱭ ᱞᱟᱹᱜᱤᱫ᱾ ᱡᱷᱟᱴᱟ ᱠᱟᱛᱷᱟ᱾ ᱡᱷᱟᱴᱟ ᱠᱚᱢᱯᱞᱤᱴ᱾ ᱱᱚᱜᱼᱚᱭ ᱱᱚᱝᱠᱟᱧ ᱡᱷᱟᱴᱟ ᱜᱚᱫ ᱠᱮᱜᱼᱟ ᱛᱚ, ᱠᱟᱹᱢᱤ ᱪᱚᱲᱟᱜ ᱞᱮᱠᱟ᱾ ᱤᱱᱟᱹ ᱠᱚᱨᱮ ᱨᱮᱦᱚᱸ ᱡᱟᱯᱟᱜ ᱦᱟᱱᱛᱟᱲᱚᱜᱼᱟ᱾ ᱵᱤᱞᱟᱹᱛᱤ ᱫᱚ ᱛᱟᱵᱚ ᱟᱹᱰᱤ ᱜᱟᱱ ᱠᱚ ᱵᱤᱞᱤ ᱟᱠᱟᱱᱟ, ᱫᱷᱤᱱᱟᱹᱝ ᱜᱚᱫ ᱞᱮᱠᱚ ᱮᱱᱟᱝ, ᱵᱟᱠᱷᱟᱱ ᱠᱚ ᱞᱟᱦᱟ ᱜᱚᱫᱚᱜᱼᱟ ᱱᱟᱦᱟᱜ᱾ ᱱᱤᱜ ᱱᱤᱠᱟᱹ ᱨᱮᱜᱮ ᱜᱚᱫ ᱠᱟᱠᱚᱣᱟ ᱵᱚ᱾ ᱡᱟᱹᱥᱛᱤ ᱵᱤᱞᱤ ᱞᱮᱱᱠᱷᱟᱱ ᱛᱟᱵᱚ ᱞᱮᱪᱮ ᱯᱮᱪᱮᱜ ᱠᱟᱱᱟ ᱠᱚ᱾ ᱟᱨ ᱚᱱᱛᱮ ᱨᱮᱱ ᱫᱚ ᱡᱚᱛᱚ ᱵᱮᱨᱮᱞ ᱜᱮᱭᱟ ᱠᱚ᱾ ᱛᱟᱯᱚᱨᱮ ᱱᱩᱠᱩ ᱥᱮᱠᱮᱱᱰ ᱯᱷᱮᱡᱽ ᱠᱚ ᱠᱟᱱᱟ ᱠᱚ, ᱦᱟᱱᱟ ᱯᱟᱥᱴᱟ ᱨᱮ ᱟᱨᱦᱚᱸ ᱢᱮᱱᱟᱜ ᱠᱚᱣᱟ ᱛᱷᱟᱨᱰ ᱯᱷᱮᱡᱽ ᱠᱚ ᱛᱟᱵᱚ᱾ ᱱᱩᱠᱩ ᱫᱚ ᱯᱷᱟᱥᱴ ᱯᱷᱮᱡᱽ ᱠᱚ ᱠᱟᱱᱟ ᱠᱚ, ᱵᱤᱞᱤᱭᱮᱱᱟ ᱠᱚ ᱪᱮᱫ ᱞᱮᱠᱟ ᱪᱟᱯᱟᱫ ᱜᱤᱰᱤᱭᱟᱜ ᱞᱮᱠᱟ᱾ ᱜᱚᱞᱴᱷᱟᱣ ᱜᱤᱰᱤᱭᱮᱱᱟ ᱫᱟᱨᱮ ᱠᱚ, ᱞᱟᱹᱣᱟᱹᱨ ᱡᱷᱟᱹᱣᱟᱹᱨ ᱫᱟᱨᱮ ᱞᱮᱱᱟ ᱢᱟᱨᱟᱝ ᱢᱟᱨᱟᱝ, ᱡᱚᱛᱚ ᱜᱚᱞᱴᱷᱟᱣ ᱜᱤᱰᱤᱭᱮᱱᱟ, ᱵᱩᱞ ᱪᱟᱵᱟ, ᱵᱩᱞ ᱪᱟᱵᱟᱭᱮᱱᱟ ᱠᱚ ᱵᱤᱞᱟᱹᱛᱤ ᱫᱟᱨᱮ᱾ ᱟᱨ ᱱᱩᱠᱩ ᱫᱮᱥᱤ ᱵᱟᱞᱟ ᱦᱚᱸᱠᱚ ᱵᱤᱞᱤᱭᱮᱱᱟ, ᱯᱩᱨᱟᱹ ᱠᱟᱸᱪ ᱠᱟᱸᱪ ᱠᱚ ᱡᱚᱡᱚ ᱠᱟᱱᱟ, ᱡᱚᱡᱚ ᱞᱮᱠᱟ᱾ ᱱᱩᱠᱩ ᱫᱚ ᱫᱮᱥᱤ ᱠᱚ ᱠᱟᱱᱟ, ᱯᱩᱨᱟᱹ ᱫᱮᱥᱤ ᱡᱚᱡᱚ, ᱯᱩᱨᱟᱹ ᱠᱚ ᱡᱚᱡᱚ ᱠᱟᱱᱟ᱾ ᱦᱟᱹᱱᱠᱩ ᱫᱚ ᱩᱱᱟᱹᱜ ᱵᱟᱠᱚ ᱡᱚᱡᱚ ᱠᱟᱱᱟ, ᱱᱮᱜᱼᱮ ᱱᱮᱰᱮ ᱨᱮᱱ ᱫᱚ ᱥᱚᱠᱛᱚ ᱠᱚ ᱡᱚᱡᱚ ᱠᱟᱱᱟ᱾ ᱟᱨ ᱱᱚᱰᱮᱱᱟᱜ ᱵᱮᱸᱜᱟᱲ ᱛᱟᱵᱚ ᱱᱚᱜᱼᱚ ᱱᱚᱝᱠᱟ ᱧᱮᱞᱚᱜ ᱠᱟᱱᱟ᱾ ᱡᱟᱦᱟᱸ ᱠᱚᱨᱮ ᱦᱟᱹᱛᱤ ᱞᱮᱵᱮᱫ ᱞᱮᱭᱟ, ᱚᱸᱰᱮ ᱫᱚ ᱵᱟᱵᱟ ᱠᱟᱹᱡ ᱦᱟᱥᱟ ᱠᱚᱭ ᱯᱮᱨᱮᱡ ᱠᱟᱫᱟ᱾ ᱠᱟᱭ ᱚᱵᱚᱥᱛᱟ ᱟᱠᱟᱫᱼᱟ ᱦᱟᱹᱛᱤ, ᱯᱩᱨᱟᱹ ᱫᱷᱚᱨᱟᱜ ᱠᱟᱱᱟ᱾ ᱱᱤᱠᱟᱹᱱᱟᱜ ᱠᱚᱫᱚ ᱱᱟᱦᱟᱜ ᱵᱟᱭ ᱦᱩᱭᱩᱜᱼᱟ ᱱᱚᱛᱮᱱᱟᱜ ᱫᱚ᱾ ᱡᱟᱦᱟᱸ ᱞᱮᱠᱟᱛᱮ ᱥᱮᱱ ᱟᱠᱟᱱᱟ ᱚᱱᱛᱮᱱᱟᱜ ᱫᱚ ᱞᱟᱯᱟ ᱞᱩᱸᱰᱟᱹ ᱪᱟᱵᱟ ᱟᱠᱟᱫᱼᱟᱭ᱾ ᱱᱩᱠᱩ ᱫᱟᱨᱮ, ᱵᱟᱦᱟ ᱫᱟᱨᱮ ᱠᱚᱫᱚ ᱠᱚ ᱵᱩᱞ ᱪᱟᱵᱟᱭᱮᱱᱟ᱾ ᱪᱮᱫ ᱠᱚ ᱤᱛᱟᱹᱭᱟ ᱛᱟᱵᱚ, ᱵᱟᱠᱷᱟᱱ ᱤᱛᱟᱹ ᱫᱚᱦᱚ ᱧᱚᱜ ᱦᱩᱭᱩᱜᱼᱟ᱾ ᱱᱚᱜᱼᱚ ᱱᱚᱣᱟ ᱨᱮ ᱯᱟᱞᱮ ᱤᱛᱟᱹ ᱠᱚᱫᱚ ᱢᱮᱱᱟᱜᱼᱟ, ᱨᱚᱦᱚᱲ ᱟᱠᱟᱱᱟ᱾ ᱡᱟᱝ ᱠᱚ ᱛᱟᱦᱮᱱᱟ ᱪᱮ ᱵᱟᱝᱟ? ᱛᱟᱦᱮᱸ ᱫᱚ ᱯᱟᱞᱮ ᱛᱟᱦᱮᱱ ᱜᱮᱭᱟ᱾ ᱪᱮ ᱪᱮᱫ ᱠᱚᱠᱚ ᱤᱛᱟᱹᱭᱟ? ᱟᱨ ᱠᱟᱹᱡ ᱵᱚ ᱨᱚᱦᱚᱲ ᱧᱚᱜ ᱦᱚᱪᱚᱣᱟᱜᱼᱟ᱾ ᱵᱤᱞᱟᱹᱛᱤ ᱚᱵᱚᱥᱛᱟ ᱠᱷᱟᱨᱟᱯ ᱪᱟᱵᱟᱭᱮᱜᱼᱟ᱾ ᱵᱤᱞᱟᱹᱛᱤ ᱱᱟᱹᱲᱤ ᱛᱮ ᱛᱚᱞ ᱟᱠᱟᱱᱟ, ᱦᱟᱱᱛᱮ ᱜᱮ ᱜᱚᱞᱴᱷᱟᱜ ᱠᱟᱱᱟ᱾ ᱱᱚᱰᱮᱱᱤᱡ ᱠᱮᱥᱚᱨ ᱫᱟᱨᱮ ᱫᱚ ᱵᱟᱹᱜᱤᱭᱟᱫ ᱵᱮᱱᱟ, ᱜᱚᱡ ᱮᱱᱟᱭ ᱵᱮᱪᱟᱨᱟ᱾ ᱱᱚᱜᱼᱚ ᱱᱚᱣᱟ ᱜᱮ ᱥᱟᱨᱮᱡ ᱟᱠᱟᱱᱟ᱾ ᱱᱤᱛᱚᱜ ᱟᱹᱰᱤ ᱡᱳᱨ ᱥᱤᱛᱩᱝ ᱵᱟᱡᱟᱜ ᱠᱟᱱᱟ ᱱᱚᱰᱮ᱾ ᱩᱢᱩᱞ ᱫᱷᱟᱨᱟ ᱥᱮᱫ ᱨᱮ ᱫᱚᱦᱚ ᱦᱩᱭᱩᱜᱼᱟ ᱱᱩᱭ ᱫᱚ᱾ ᱱᱮᱛᱮ ᱨᱮᱵᱚ ᱫᱚᱦᱚ ᱠᱟᱭᱟ ᱱᱩᱭ ᱥᱟᱞᱟᱜ᱾ ᱱᱚᱜᱼᱚᱭ ᱛᱟᱵᱚ ᱛᱤᱨᱤ ᱞᱮ ᱧᱩᱨ ᱟᱠᱟᱱᱟ᱾ ᱛᱤᱡᱩ ᱠᱚ ᱢᱮᱱᱟᱜ ᱠᱚᱣᱟ ᱪᱮᱦᱨᱟ᱾ ᱱᱚᱜᱼᱚᱭ ᱱᱚᱰᱮ ᱢᱤᱫᱴᱟᱝ᱾ ᱱᱩᱭ ᱫᱚ ᱵᱮᱠᱟᱨ ᱟᱠᱟᱱᱟᱭ᱾ ᱵᱟᱨᱭᱟ ᱛᱤᱨᱤᱞ ᱵᱤᱞᱤ᱾ ᱳᱭ ᱫᱟᱨᱮ ᱫᱚ ᱟᱨ ᱠᱟᱹᱡ ᱥᱤᱛᱩᱝ ᱞᱮᱱᱠᱷᱟᱱ ᱟᱨᱦᱚᱸ ᱧᱩᱨᱩᱜ ᱟᱠᱚ ᱱᱟᱦᱟᱜ, ᱴᱟᱯ ᱴᱤᱯ ᱴᱟᱯ ᱴᱤᱯ᱾ ᱛᱮᱦᱮᱧ ᱫᱚ ᱛᱟᱵᱚ, ᱛᱮᱦᱮᱧ ᱫᱚ ᱵᱮᱥ ᱴᱷᱤᱠ ᱧᱮᱞ ᱧᱚᱜ ᱟᱛᱮᱱᱤᱧ ᱡᱚᱢ ᱠᱚᱣᱟ᱾ ᱫᱤᱱ ᱜᱮ ᱛᱤᱡᱩ ᱠᱚᱧ ᱡᱚᱢ ᱢᱮᱥᱟᱭᱮᱫ ᱠᱚᱣᱟ᱾ ᱵᱮᱥ ᱴᱷᱤᱠ ᱯᱚᱥᱟᱜ ᱟᱛᱮ ᱧᱮᱞ ᱦᱩᱭᱩᱜᱼᱟ, ᱛᱟᱨᱯᱚᱨᱮ ᱡᱚᱢ ᱦᱩᱭᱩᱜᱼᱟ᱾ ᱪᱮᱠᱤᱝ ᱠᱮᱜ ᱟᱹᱧ ᱛᱟᱵᱚ, ᱯᱩᱨᱟᱹ ᱛᱟᱡᱟ ᱜᱮᱭᱟ, ᱯᱷᱨᱮᱥ ᱜᱮᱭᱟ, ᱛᱤᱡᱩ ᱯᱷᱤᱡᱩ ᱪᱮᱫ ᱦᱚᱸ ᱵᱟᱹᱱᱩᱜ ᱠᱟᱜᱼᱟ᱾ ᱦᱮᱲᱮᱢ ᱵᱟᱭ ᱦᱮᱲᱮᱢ ᱠᱟᱱᱟ, ᱫᱟᱜ ᱛᱮ ᱥᱟᱵᱟᱜ ᱮᱱᱟ ᱯᱟᱞᱮᱱ᱾ ᱟᱹᱭᱩᱵ ᱤᱫᱤ ᱜᱚᱫᱚᱜ ᱠᱟᱱᱟ ᱱᱟᱦᱟᱜ ᱛᱟᱵᱚ, 4:30 ᱦᱩᱭ ᱜᱚᱫ ᱟᱠᱟᱱᱟ᱾ ᱟᱨ ᱱᱤᱛᱚᱝ ᱫᱚ ᱢᱩᱡ ᱟᱲᱟᱜ ᱞᱮ ᱥᱟᱞᱟᱭᱮᱜᱼᱟ ᱜᱟᱯᱟ ᱞᱟᱹᱜᱤᱫ ᱟᱭᱴᱮᱢ, ᱜᱟᱯᱟ ᱥᱮᱛᱟᱜ ᱟᱭᱴᱮᱢ᱾ ᱛᱤᱱᱟᱹᱜ ᱢᱟᱨᱟᱝ ᱢᱟᱨᱟᱝ ᱮᱢ ᱠᱚᱭᱚᱜᱮᱜᱼᱟ ᱩᱱᱤ? ᱢᱩᱡ ᱟᱲᱟᱜ, ᱰᱷᱟᱞᱠᱟ ᱥᱟᱠᱟᱢ ᱢᱩᱡ ᱟᱲᱟᱜ᱾ ᱢᱤᱫ ᱦᱟᱴᱟᱜ ᱫᱚ ᱵᱟᱝ, ᱛᱟᱞᱟ ᱦᱟᱴᱟᱜ᱾ ᱟᱨ ᱛᱮᱦᱮᱧ ᱫᱚ ᱱᱚᱣᱟ ᱫᱚ ᱵᱟᱞᱮ ᱩᱛᱩᱭᱟ, ᱜᱟᱯᱟ ᱥᱮᱛᱟᱜ ᱱᱟᱦᱟᱜ᱾ ᱱᱤᱛᱚᱝ ᱢᱟ ᱟᱹᱬᱤᱡ ᱫᱟᱠᱟᱭᱟᱵᱚ ᱥᱮ, ᱛᱚ ᱟᱹᱬᱤᱡ ᱫᱟᱠᱟ ᱥᱟᱶ ᱫᱚ ᱫᱟᱹᱞ ᱩᱛᱩ ᱠᱚ, ᱟᱨ ᱜᱟᱯᱟ ᱥᱮᱛᱟᱜ ᱫᱚ ᱢᱟᱹᱰᱤ ᱫᱟᱠᱟ ᱥᱟᱶ ᱫᱚ ᱢᱩᱸᱡ ᱟᱲᱟᱜ ᱵᱟᱪᱮ᱾ ᱱᱩᱠᱩ ᱫᱚᱭ ᱥᱟᱵ ᱟᱠᱟᱫ ᱠᱚᱣᱟ ᱢᱤᱫ ᱵᱟᱹᱴᱤ ᱨᱚᱠᱚᱡ᱾ ᱱᱩᱠᱩ ᱛᱮᱦᱮᱧ ᱦᱚᱸ ᱨᱚᱠᱚᱡ ᱜᱮᱞᱮ ᱩᱛᱩ ᱠᱚᱣᱟ᱾ ᱨᱚᱠᱚᱡ ᱪᱚᱠᱚᱡ ᱢᱮᱱ ᱢᱮ ᱵᱟ᱾ ᱪᱚᱠᱚᱡ᱾ ᱦᱳᱭ, ᱜᱚᱴᱟᱭ ᱟᱥᱮᱱ ᱵᱟᱲᱟᱭᱮᱫ ᱠᱚᱣᱟ᱾ ᱫᱚᱛᱚ ᱠᱚᱢ ᱤᱭᱟᱹᱜ ᱠᱟᱱᱟ᱾ ᱫᱩ ᱦᱟᱸᱰᱮ ᱛᱤᱠᱤ ᱠᱚᱵᱤᱱ ᱤᱫᱤ ᱠᱚᱢᱮ ᱫᱩ᱾ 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 ᱛᱤᱠᱤ ᱟᱨ ᱦᱚᱴᱚᱨ, ᱦᱳᱭ᱾ ᱯᱟᱸᱡᱟ ᱠᱮᱫᱮᱭᱟ ᱠᱚ ᱟᱭᱳ ᱫᱚ᱾ ᱜᱮᱰᱮ᱾ ᱜᱮᱰᱮ ᱟᱭᱳ ᱠᱟᱱ ᱫᱚᱭ᱾ ᱟᱨ ᱦᱟᱲᱟᱢᱵᱟ ᱫᱚ ᱧᱮᱞᱮ ᱯᱮ, ᱱᱮᱛᱟᱨ ᱦᱚᱸ ᱩᱱᱟᱹᱜ ᱥᱚᱢᱚᱭ ᱱᱩᱵᱨᱚᱛᱤᱛᱟ ᱠᱟᱱᱟᱭ, ᱥᱚᱢᱚᱭᱟᱱᱩᱵᱨᱚᱛᱤᱛᱟ᱾ ᱱᱚᱜᱼᱚᱭ ᱱᱚᱰᱮ ᱫᱩᱲᱩᱵ ᱟᱠᱟᱱᱟᱭ, ᱪᱚᱥᱢᱟ ᱟᱠᱟᱱᱟᱭ, ᱟᱨ ᱜᱷᱚᱱᱴᱟ ᱫᱚ ᱱᱚᱜᱼᱚᱭ ᱪᱮᱭᱟᱨ ᱨᱮᱞᱮ ᱥᱩᱨ ᱟᱠᱟᱫᱮᱭᱟ᱾ ᱱᱮᱛᱟᱨ ᱦᱚᱸ ᱛᱟᱵᱚ ᱜᱷᱚᱱᱴᱟ ᱵᱟᱝᱠᱷᱟᱱ ᱫᱚ ᱵᱟᱭ ᱛᱟᱦᱮᱸ ᱫᱟᱲᱮᱭᱟᱜ ᱠᱟᱱᱟ ᱵᱮᱪᱟᱨᱟ᱾ ᱟᱨ ᱦᱩᱲᱩ ᱛᱤᱠᱤ ᱪᱟᱹᱞᱩ ᱟᱠᱟᱱᱟ ᱱᱚᱛᱮ ᱫᱚ ᱵᱷᱟᱴᱟ᱾ ᱛᱤᱨᱮ ᱛᱚᱞᱚᱜᱟᱜ ᱞᱮ ᱠᱤᱨᱤᱧ ᱟᱢᱟ, ᱱᱚᱝᱠᱟᱱᱟᱜ? ᱱᱚᱝᱠᱟᱱᱟᱜ ᱞᱮ ᱠᱤᱨᱤᱧ ᱟᱢᱟ, ᱱᱚᱰᱮ ᱦᱚᱨᱚᱜᱟ, ᱱᱚᱰᱮ ᱛᱤᱨᱮ? ᱛᱤᱨᱮᱢ ᱦᱚᱨᱚᱜᱟ ᱜᱷᱚᱱᱴᱟ? ᱛᱤᱨᱮᱢ ᱜᱷᱩᱲᱤᱜᱼᱟ ᱪᱮ? ᱚᱠᱚᱭ? ᱟᱢ? ᱵᱩᱰᱷᱤ᱾ ᱟᱢ ᱛᱤᱨᱮᱢ ᱜᱷᱚᱱᱴᱟᱜᱼᱟ ᱪᱮ? ᱠᱤᱨᱤᱧ ᱟᱢᱟᱞᱮ᱾ ᱦᱮᱸ᱾ ᱱᱚᱰᱮᱢ ᱜᱷᱚᱱᱴᱟᱜᱼᱟ, ᱱᱚᱰᱮ, ᱱᱚᱰᱮ, ᱱᱚᱰᱮ ᱛᱤᱨᱮ? ᱵᱟᱝ ᱟᱢ? ᱱᱚᱝᱠᱟ ᱜᱮᱢ ᱠᱚᱭᱚᱜ ᱵᱟᱲᱟᱭᱟ ᱛᱚᱵᱮ? ᱵᱟᱝ, ᱵᱟᱝ᱾ ᱟᱪᱪᱷᱟ, ᱴᱷᱤᱠ ᱜᱮᱭᱟ᱾ ᱟᱨ ᱤᱧ ᱫᱚ ᱛᱟᱵᱚᱱ ᱱᱤᱛᱚᱝ ᱫᱚ ᱠᱩᱞᱦᱤ ᱥᱮᱫ ᱨᱤᱧ ᱫᱩᱲᱩᱵ ᱠᱚᱜᱼᱟ, ᱫᱚᱠᱟᱱ ᱵᱩᱰᱷᱤ ᱟᱹᱧ ᱱᱤᱛᱚᱝ ᱫᱚ᱾ ᱱᱚᱛᱮ ᱨᱮ ᱫᱩᱲᱩᱵ᱾ ᱱᱤᱛᱚᱜ ᱠᱚ ᱦᱮᱡ ᱵᱟᱲᱟᱜᱼᱟ ᱱᱟᱦᱟᱜ ᱫᱚᱠᱟᱱ ᱠᱚ᱾ ᱟᱨ ᱵᱟᱹᱵᱩ ᱟᱡ ᱵᱟᱵᱟ ᱫᱚ ᱱᱤᱛᱚᱜ ᱫᱷᱟᱹᱨᱤᱡ ᱛᱮ ᱟᱹᱣᱨᱤ ᱦᱤᱡᱩᱜ ᱜᱮᱭᱟ ᱱᱟᱦᱟᱜ ᱛᱟᱵᱚ᱾ ᱛᱮᱦᱮᱧ ᱵᱤᱡᱟᱹᱛᱟᱲᱟ ᱦᱟᱴ ᱪᱟᱞᱟᱜ ᱨᱮᱭᱟᱜ ᱛᱟᱦᱮᱸ ᱠᱟᱱᱟ, ᱛᱚ ᱠᱟᱹᱢᱤ ᱯᱟᱞᱮᱱ ᱵᱟᱠᱚ ᱪᱟᱵᱟ ᱟᱠᱟᱫᱼᱟ, ᱵᱟᱭ ᱦᱮᱡ ᱟᱠᱟᱱ ᱜᱮᱭᱟ᱾ ᱛᱤᱨᱮ ᱱᱟᱦᱟᱜ ᱮ ᱦᱤᱡᱩᱜ ᱠᱟᱱᱟ᱾ ᱱᱚᱰᱮ ᱴᱟᱭᱤᱢ ᱯᱟᱥ ᱦᱟᱛᱟᱲ ᱦᱩᱭᱩᱜᱼᱟ, ᱠᱷᱟᱹᱞᱤ ᱫᱩᱲᱩᱵ ᱢᱟ ᱵᱮᱥ ᱵᱟᱭ ᱵᱩᱡᱷᱟᱹᱜᱼᱟ᱾ ᱢᱳᱵᱟᱭᱤᱞ ᱨᱮᱜᱮ ᱠᱷᱩᱴᱩᱨ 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 ᱠᱷᱩᱴᱩᱨ᱾ ᱪᱮᱫ ᱧᱚᱜ ᱦᱩᱭᱩᱜᱼᱟ, ᱪᱮᱫ ᱟᱯ ᱠᱚᱛᱮ, ᱢᱟᱱᱮ ᱟᱨ ᱵᱷᱮᱜᱟᱨ ᱟᱯ ᱠᱚᱛᱮ, ᱡᱟᱦᱟᱸ ᱟᱯ ᱠᱚᱛᱮ ᱵᱷᱤᱰᱤᱭᱳ ᱮᱰᱤᱴᱤᱝ, ᱚᱱᱟ ᱠᱚ ᱪᱮᱫ ᱧᱚᱜ ᱦᱩᱭᱩᱜᱼᱟ ᱱᱚᱛᱮ ᱨᱮ ᱫᱩᱲᱩᱵ ᱫᱩᱲᱩᱵ ᱛᱮ᱾ ᱟᱨ ᱫᱟᱠᱟ ᱠᱚᱢᱟ ᱱᱟᱦᱟᱜ ᱟᱹᱣᱨᱤ ᱞᱮ ᱪᱚᱸᱫᱟᱭᱟ, ᱦᱩᱲᱩ ᱛᱤᱠᱤ ᱪᱟᱹᱞᱩ ᱟᱠᱟᱱᱟ᱾ ᱚᱱᱟ ᱠᱚ ᱦᱩᱭ ᱞᱮᱱ ᱠᱷᱟᱱ ᱫᱟᱠᱟ ᱠᱚ ᱱᱟᱦᱟᱜ ᱞᱮ ᱪᱚᱸᱫᱟᱭᱟ, ᱟᱭᱳ ᱛᱟᱠᱚ ᱱᱟᱦᱟᱜ ᱠᱚ ᱪᱚᱸᱫᱟᱭᱟ᱾ ᱟᱨ ᱩᱱᱠᱩ ᱛᱟᱵᱚ ᱫᱚᱠᱟᱱ ᱨᱮ ᱵᱟᱠᱚ ᱫᱟᱲᱮᱭᱟᱜᱼᱟ ᱥᱮ, ᱚᱱᱟᱛᱮ ᱤᱧ ᱫᱚ ᱫᱚᱠᱟᱱ ᱰᱤᱭᱩᱴᱤ ᱨᱮᱠᱚ ᱵᱷᱮᱡᱟ ᱠᱟᱹᱫᱤᱧᱟ ᱱᱤᱛᱚᱝ ᱫᱚ᱾ ᱫᱩᱲᱩᱵ ᱟᱠᱟᱱᱟᱹᱧ᱾ ᱱᱚᱛᱮ ᱨᱮ ᱛᱟᱵᱚ ᱫᱚᱠᱟᱱ ᱫᱩᱣᱟᱹᱨ ᱫᱚ ᱦᱟᱱᱮ ᱡᱷᱚᱨᱠᱟ ᱴᱷᱮᱱ᱾ ᱟᱨ ᱨᱚᱠᱚᱡ ᱛᱤᱠᱤ ᱫᱚ ᱠᱚᱢᱯᱞᱤᱴ ᱮᱱᱟ ᱛᱟᱵᱚ᱾ ᱟᱨ ᱥᱩᱥᱩᱭ ᱪᱷᱩᱴᱟᱹᱣ ᱠᱟᱱᱟ ᱟᱭᱳ ᱪᱮᱭᱟᱨ ᱨᱮ ᱫᱩᱲᱩᱵ ᱠᱟᱛᱮ᱾ ᱪᱮᱫ ᱞᱮᱠᱟ ᱠᱚ ᱡᱤᱞᱮᱜᱼᱟ, ᱢᱚᱴᱟ ᱢᱚᱴᱟ ᱜᱮ, ᱦᱚᱯᱚᱱ ᱧᱚᱜ ᱟᱠᱟᱫ ᱠᱚᱣᱟ ᱠᱚ, ᱨᱮᱛᱮᱫ ᱨᱮᱛᱮᱫ᱾ ᱟᱨ ᱦᱚᱞᱚᱨ ᱢᱮᱥᱤᱱ ᱛᱟᱞᱮ ᱵᱟᱹᱱᱩᱜ ᱛᱮ ᱛᱟᱵᱚ ᱛᱮᱦᱮᱧ ᱫᱚ ᱮᱴᱟᱜ ᱨᱮ ᱦᱚᱞᱚᱨ ᱤᱫᱤ ᱯᱟᱲᱟᱣ ᱞᱮ ᱠᱟᱱᱟ ᱢᱮᱥᱤᱱ᱾ ᱮᱱᱟᱝ ᱮ ᱦᱮᱡ ᱮᱱᱟ ᱛᱟᱵᱚ ᱴᱮᱱᱴ ᱵᱟᱞᱟ, ᱠᱚᱠᱞᱚ ᱵᱟᱵᱟ᱾ ᱟᱛᱟᱨ ᱟᱛᱮᱫ ᱟᱹᱜᱩ ᱠᱮᱫ ᱜᱟᱹᱰᱤ᱾ ᱦᱮᱸ? ᱱᱚᱣᱟ ᱠᱚᱫᱚ? ᱪᱤᱠᱟᱹ ᱟᱛᱟᱨ ᱮᱱᱟ? ᱟᱛᱟᱨ ᱮᱱᱟ, ᱪᱚᱞᱚ, ᱪᱚᱞᱚ, ᱪᱤᱠᱟᱹᱭᱟᱢ? ᱪᱮᱫ ᱞᱮᱠᱟᱨᱮ ᱟᱛᱟᱨ ᱮᱱᱟ? ᱢᱮᱥᱤᱱᱟᱨᱤ ᱡᱤᱱᱤᱥ ᱩᱯᱚᱨᱮ ᱜᱟᱨᱮᱱᱴᱤ ᱱᱟᱦᱤ᱾ ᱜᱟᱨᱮᱱᱴᱤ ᱱᱟᱦᱤ᱾ ᱞᱤᱯᱷᱞᱮᱴ ᱨᱮ᱾ ᱟᱢᱮᱢ ᱚᱞ ᱟᱠᱟᱜᱼᱟ? ᱦᱮᱸ? ᱡᱟᱛᱨᱟ ᱵᱟᱞᱟ ᱠᱚ ᱚᱞ ᱠᱟᱜᱼᱟ᱾ ᱵᱤᱧ ᱫᱟᱨᱦᱟ ᱡᱩᱢᱤᱫ ᱜᱟᱶᱛᱟ, ᱟᱹᱛᱩ ᱜᱚᱰᱟᱢᱟᱨᱟ, ᱴᱩᱨᱱᱟᱢᱮᱱᱴ, ᱱᱚᱜᱼᱚᱭ ᱨᱟᱛᱨᱤ ᱢᱚᱱᱳᱨᱚᱧᱡᱚᱱ, ᱥᱟᱱᱛᱟᱲ ᱛᱮᱫᱚ ᱵᱟᱠᱚ ᱢᱮᱱ ᱫᱟᱲᱮᱭᱟᱫᱟ᱾ ᱦᱤᱨᱟᱹ ᱥᱟᱜᱚᱨ ᱚᱯᱮᱨᱟ, ᱡᱤᱣᱤ ᱫᱚᱞᱚᱜ ᱠᱟᱱ ᱫᱷᱚᱨᱚᱢ ᱥᱮᱸᱜᱮᱞ ᱛᱮ᱾ ᱛᱟᱹᱨᱤᱠᱷ ᱞᱟᱹᱭ ᱧᱚᱜ᱾ ᱠᱚ ᱛᱟᱵᱚ ᱢᱮᱱᱟᱜ ᱠᱚᱣᱟ᱾ ᱛᱟᱹᱨᱤᱠᱷ ᱫᱚ ᱦᱩᱭᱩᱜ ᱠᱟᱱᱟ ᱦᱟᱱᱮ ᱠᱩᱨᱤ᱾ ᱞᱚᱜ ᱠᱟᱱ ᱥᱩᱨ ᱨᱮ᱾ ᱞᱚᱜ ᱠᱟᱱ᱾ ᱡᱤᱣᱤ ᱫᱚ ᱞᱚᱜ ᱠᱟᱱ ᱛᱟᱹᱨᱤᱠᱷ 23 ᱛᱟᱹᱨᱤᱠᱷ 2 ᱢᱟᱥ 2024, ᱡᱤᱣᱤ ᱫᱚ ᱞᱚᱜ ᱠᱟᱱ ᱫᱷᱚᱨᱚᱢ ᱥᱮᱸᱜᱮᱞ ᱛᱮ᱾ ᱦᱤᱡᱩᱜ ᱠᱟᱱ ᱥᱩᱠᱩᱞᱵᱟᱨ᱾ ᱦᱤᱡᱩᱜ ᱠᱟᱱ ᱥᱩᱠᱩᱞᱵᱟᱨ, ᱜᱟᱯᱟ ᱢᱮᱭᱟᱝ ᱜᱮ ᱱᱟᱦᱟᱜ᱾ ᱮᱠᱴᱚᱨ ᱠᱚᱫᱚ ᱱᱩᱠᱩ ᱦᱩᱭᱩᱜ ᱠᱟᱱᱟ, ᱱᱩᱭ ᱦᱟᱛᱚᱢ ᱢᱤᱫᱴᱟᱝ ᱢᱮᱱᱟᱭᱟ, ᱟᱨ ᱱᱩᱠᱤᱱ ᱦᱤᱨᱳ ᱦᱤᱨᱳᱭᱤᱱ, ᱟᱨ ᱱᱩᱠᱤᱱ ᱠᱚᱯᱩᱞ, ᱵᱷᱮᱞᱤᱭᱟᱱ, ᱱᱩᱭ ᱠᱚᱢᱮᱰᱤᱭᱟᱱ, ᱱᱩᱠᱤᱱ ᱦᱚᱸ ᱯᱟᱞᱮ ᱟᱨ ᱯᱩᱭᱥᱟᱹ ᱠᱚ ᱞᱟᱹᱭ ᱧᱚᱜ ᱠᱚ᱾ ᱯᱩᱭᱥᱟᱹ ᱫᱚ ᱴᱤᱠᱤᱴ ᱨᱮᱱᱟᱜ ᱜᱚᱱᱚᱝ ᱫᱚ VIP ᱫᱚ 100 ᱴᱟᱠᱟ, ᱜᱨᱟᱣᱩᱱᱰ ᱫᱚ 80 ᱴᱟᱠᱟ᱾ 80 ᱴᱟᱠᱟ ᱥᱩᱢᱩᱝ᱾ ᱥᱯᱮᱥᱟᱞ ᱠᱟᱹᱴᱤ ᱮᱱᱮᱡ ᱟᱨ ᱱᱚᱣᱟ ᱜᱟᱹᱰᱤ ᱛᱮᱜᱮ ᱛᱟᱵᱚ ᱮᱞᱟᱣᱩᱱᱥ ᱠᱮᱜᱼᱟ ᱠᱚ ᱪᱮ, ᱚᱱᱟ ᱛᱮᱠᱚ ᱞᱟᱴᱷᱟ ᱟᱠᱟᱜᱼᱟ᱾ ᱛᱮᱦᱮᱧᱟᱜ ᱢᱟ ᱪᱟᱵᱟᱭᱮᱱᱟ ᱱᱚᱣᱟ᱾ ᱱᱚᱣᱟ᱾ ᱱᱚᱣᱟ ᱤᱭᱟᱹ ᱵᱟᱞᱟ ᱫᱚ ᱪᱮᱫ ᱤᱧ ᱢᱮᱱᱟ? ᱪᱟᱨᱴᱤ ᱵᱷᱮᱲᱟ ᱯᱨᱟᱭᱤᱡᱽ ᱫᱚ᱾ ᱵᱟᱹᱵᱩ ᱫᱚ? ᱯᱟᱯᱟ! ᱟᱨ ᱛᱮᱦᱮᱧᱟᱜ ᱠᱷᱮᱞ ᱫᱚ ᱛᱟᱵᱚᱱ ᱱᱚᱜᱼᱚᱭ ᱱᱟ ᱛᱟᱦᱮᱸᱭᱟ 2 days football tournament, limited team ᱠᱚ ᱛᱟᱦᱮᱸ ᱞᱮᱱᱟ 16ᱴᱤ, ᱟᱨ ᱮᱱᱴᱨᱤ ᱯᱷᱤ ᱛᱟᱦᱮᱸ 2000᱾ ᱯᱨᱟᱭᱤᱡᱽ ᱢᱮᱱᱟᱜ ᱛᱟᱵᱚᱱ ᱮᱠ, ᱫᱩᱭ, ᱛᱤᱱ, ᱪᱟᱨᱴᱤ ᱵᱷᱮᱲᱟ, ᱵᱷᱳᱠᱟᱞ ᱵᱷᱳᱠᱟᱞ ᱵᱷᱮᱲᱟ᱾ ᱪᱟᱨᱴᱤ? ᱦᱚᱸ᱾ ᱪᱟᱨᱴᱤ ᱵᱷᱮᱲᱟ? ᱪᱟᱨᱴᱤ ᱵᱷᱮᱲᱟ, 16ᱴᱤ ᱴᱤᱢ, ᱮᱱᱴᱨᱤ ᱯᱷᱤ 2000 ᱛᱟᱦᱮᱸ ᱞᱮᱱᱟ᱾ ᱟᱨ ᱯᱷᱟᱥᱴ ᱯᱨᱟᱭᱤᱡᱚᱜ ᱠᱷᱟᱱ ᱫᱚᱢ ᱪᱟᱨᱴᱤ ᱵᱷᱮᱲᱟ ᱠᱚ ᱮᱢᱟ? ᱯᱷᱟᱥᱴ ᱵᱷᱮᱲᱟ, ᱥᱮᱠᱮᱱᱰ ᱵᱷᱮᱲᱟ, ᱛᱷᱟᱨᱰ ᱵᱷᱮᱲᱟ, ᱯᱷᱳᱨᱛᱷ ᱵᱷᱮᱲᱟ᱾ ᱵᱷᱮᱲᱟ ᱜᱮ᱾ ᱟᱨ ᱜᱟᱯᱟ ᱦᱟᱸᱜ ᱛᱟᱵᱚᱱ ᱢᱮᱱᱟᱜᱼᱟ ᱱᱚᱜᱼᱚᱭ ᱱᱟ 40 ᱵᱚᱨᱥᱚ ᱠᱷᱚᱱ ᱡᱟᱦᱟᱸᱭ ᱠᱚᱣᱟᱜ ᱮᱡᱽ ᱪᱮᱛᱟᱱ, ᱢᱟᱱᱮ ᱵᱟᱵᱟ ᱠᱚ ᱦᱚᱲᱟᱜ ᱠᱚᱣᱟᱜ ᱮᱱᱮᱡ, ᱯᱷᱩᱴᱵᱚᱞ ᱮᱱᱮᱡ᱾ ᱮᱱᱴᱨᱤ ᱯᱷᱤ ᱛᱟᱵᱚᱱ 3500 ᱴᱟᱠᱟ᱾ ᱢᱤᱫᱴᱟᱝ ᱴᱤᱢ 3500᱾ ᱟᱴᱴᱤ ᱴᱤᱢ ᱞᱤᱢᱤᱴᱮᱰ᱾ ᱯᱷᱟᱥᱴ ᱯᱨᱟᱭᱤᱡᱽ ᱢᱮᱱᱟᱜᱼᱟ 15,000, ᱥᱮᱠᱮᱱᱰ ᱢᱮᱱᱟᱜᱼᱟ 10,000᱾ ᱵᱟᱨ ᱫᱷᱟᱣ ᱮᱢ ᱫᱟᱲᱮᱭᱟᱜ ᱠᱷᱟᱱ ᱯᱨᱟᱭᱤᱡᱽ ᱨᱮ᱾ ᱜᱟᱛᱮ ᱮᱱᱮᱡ ᱛᱤᱥ ᱢᱮᱱᱟᱜᱼᱟ? ᱜᱟᱯᱟ? ᱜᱟᱛᱮ ᱮᱱᱮᱡ ᱫᱚ ᱜᱟᱯᱟ ᱠᱷᱚᱱ ᱢᱮᱱᱟᱜᱼᱟ᱾ ᱜᱟᱛᱮ ᱮᱱᱮᱡ ᱛᱟᱵᱚᱱ ᱞᱤᱢᱤᱴᱮᱰ ᱴᱤᱢ 16ᱴᱤ, ᱮᱱᱴᱨᱤ ᱯᱷᱤ 1350 ᱴᱟᱠᱟ, ᱯᱷᱩᱞ ᱯᱮᱰ᱾ ᱯᱨᱟᱭᱤᱡᱽ ᱢᱮᱱᱟᱜ ᱠᱚᱣᱟ ᱮᱠ, ᱫᱩᱭ, ᱛᱤᱱ, ᱪᱟᱨ ᱵᱷᱮᱲᱟ, ᱵᱷᱚᱠᱚᱞ ᱵᱷᱮᱲᱟ᱾ ᱵᱟᱠᱚ ᱚᱞ ᱟᱠᱟᱫᱼᱟ ᱵᱷᱚᱠᱚᱞ ᱵᱷᱮᱲᱟ ᱢᱟ᱾ ᱤᱧ ᱧᱮᱞ ᱟᱠᱟᱫ ᱠᱚᱣᱟ, ᱚᱱᱟᱛᱤᱧ ᱞᱟᱹᱭᱮᱫᱼᱟ ᱵᱷᱚᱠᱚᱞ ᱵᱷᱮᱲᱟ᱾ ᱤᱱᱟᱹᱜ ᱜᱮ ᱵᱷᱟᱥᱚᱱ ᱢᱮ ᱛᱚᱵᱮ᱾ ᱟᱞᱮ ᱥᱮᱫ, ᱢᱟᱱᱮ ᱟᱞᱮ ᱵᱩᱨᱩ ᱠᱚᱪᱟ ᱨᱮᱫᱚ ᱛᱟᱵᱚ, ᱱᱚᱰᱮ ᱢᱤᱫᱴᱟᱝ ᱵᱚᱸᱜᱟ ᱡᱟᱭᱜᱟ ᱢᱮᱱᱟᱜᱼᱟ, ᱡᱟᱦᱟᱸ ᱫᱚ ᱡᱚᱛᱚ ᱢᱩᱸᱰᱟᱹ, ᱥᱟᱱᱛᱟᱲ ᱢᱩᱸᱰᱟᱹ ᱛᱟᱲᱠᱟ ᱡᱚᱛᱚ ᱦᱚᱲ ᱠᱚ ᱵᱚᱸᱜᱟᱭᱟ᱾ ᱚᱱᱟ ᱫᱚ ᱵᱤᱧ ᱫᱟᱨᱦᱟ ᱢᱮᱱᱛᱮ ᱠᱚ ᱢᱮᱱᱟ᱾ ᱛᱚ ᱦᱤᱡᱩᱜ ᱠᱟᱱ ᱥᱩᱠᱩᱞᱵᱟᱨ ᱱᱟᱦᱟᱜ ᱵᱚᱸᱜᱟ ᱵᱩᱨᱩ ᱯᱨᱳᱜᱨᱟᱢ ᱢᱮᱱᱟᱜᱼᱟ᱾ ᱛᱚ ᱡᱟᱦᱟᱸᱭ ᱜᱮ ᱢᱟᱹᱱᱥᱤᱠ ᱠᱚ ᱫᱚᱦᱚ ᱥᱟᱱᱟᱭᱮᱫ ᱯᱮᱭᱟ ᱪᱮ ᱪᱮᱫ ᱵᱚᱸᱜᱟ ᱵᱩᱨᱩ ᱥᱟᱱᱟᱭᱮᱫ ᱯᱮᱭᱟ, ᱜᱚᱰ ᱡᱚᱦᱟᱨᱚᱜ ᱥᱟᱱᱟᱭᱮᱫ ᱯᱮᱭᱟ, ᱦᱮᱡ ᱫᱟᱲᱮᱭᱟᱜᱼᱟ ᱯᱮ᱾ ᱥᱩᱠᱩᱞᱵᱟᱨ ᱦᱤᱞᱳᱜ ᱱᱟᱦᱟᱜ ᱵᱚᱸᱜᱟ ᱵᱩᱨᱩ ᱯᱨᱳᱜᱨᱟᱢ ᱠᱚ ᱫᱚᱦᱚ ᱟᱠᱟᱫ ᱛᱟᱵᱚᱱᱟ ᱵᱤᱧ ᱫᱟᱨᱦᱟ᱾